ᱜᱮ ᱯᱮ ᱱᱚᱛᱮ ᱨᱮ ᱢᱟᱢᱩ ᱯᱩᱨᱟᱹ ᱦᱮᱰᱥᱚᱴ ᱮᱢᱟᱜ ᱠᱟᱱᱟᱭ ᱯᱩᱨᱟᱹ᱾ ᱱᱤᱛᱚᱜ ᱯᱮ ᱧᱮᱞ ᱫᱟᱲᱮᱭᱟᱜ ᱠᱟᱱᱟ ᱛᱚ, ᱢᱟᱢᱩ ᱛᱟᱹᱞᱤᱧ ᱩᱴᱷᱟᱹᱣ ᱠᱟᱱᱟ ᱥᱟᱠᱨᱟᱛ ᱯᱤᱴᱷᱟᱹ ᱤᱥᱤᱱ ᱞᱟᱹᱜᱤᱫ ᱥᱟᱦᱟᱱ ᱯᱤᱪᱷᱟᱹ ᱞᱤᱧ ᱩᱴᱷᱟᱹᱣ ᱠᱟᱱᱟ, ᱦᱮᱸ ᱥᱮ᱾ ᱟᱨ ᱱᱤᱛᱚᱜ ᱵᱟᱵᱚᱱ ᱢᱟᱜ ᱡᱟᱣᱨᱟ ᱠᱟᱜ ᱠᱷᱟᱱ ᱥᱟᱠᱨᱟᱛ ᱯᱤᱴᱷᱟᱹ ᱪᱤᱠᱟᱹ ᱛᱮᱵᱚᱱ ᱡᱚᱢᱟ, ᱦᱮᱸ ᱥᱮ᱾ ᱟᱨ ᱟᱞᱮ ᱥᱮᱫ ᱫᱚ ᱥᱟᱦᱟᱱ ᱫᱚ ᱢᱟᱱᱮ ᱢᱚᱴᱟᱢᱩᱴᱤ ᱡᱟᱹᱥᱛᱤ ᱜᱮ ᱢᱮᱱᱟᱜ ᱟᱠᱟᱫᱟ᱾ ᱟᱫᱚ ᱠᱟᱹᱴᱤᱡ ᱡᱷᱟᱹᱞ ᱥᱮᱫ ᱨᱮ ᱢᱮᱱᱟᱜ ᱟᱠᱟᱫᱟ, ᱵᱟᱹᱫᱽ ᱥᱮᱫ ᱨᱮ᱾ ᱟᱫᱚ ᱚᱱᱛᱮᱱᱟᱜ ᱥᱟᱦᱟᱱ ᱠᱚ ᱠᱤᱪᱷᱩ ᱠᱚ ᱵᱟᱜᱟᱣ ᱮᱫᱟ ᱛᱚ, ᱚᱱᱟ ᱠᱷᱟᱹᱛᱤᱨ ᱞᱤᱧ ᱪᱟᱞᱟᱜ ᱠᱟᱱᱟ᱾ ᱱᱚᱜᱼᱚᱭ ᱢᱟᱢᱩ ᱫᱚ ᱞᱟᱴᱟ ᱞᱟᱦᱟ ᱟᱠᱟᱱᱟᱭ, ᱦᱮᱸ ᱥᱮ᱾ ᱚ, ᱵᱟᱝᱜᱮ, ᱱᱚᱜᱼᱚᱭ ᱥᱮᱴᱮᱨ ᱦᱩᱭ ᱠᱟᱱᱟ᱾ ᱱᱚᱜᱼᱚᱭ ᱫᱟᱨᱮ ᱯᱮ ᱧᱮᱞ ᱮᱫᱟ, ᱟᱨ ᱱᱚᱣᱟ ᱫᱟᱨᱮ ᱜᱮ ᱱᱚᱜᱼᱚᱭ ᱢᱟᱜ ᱠᱟᱛᱮ ᱠᱚ ᱵᱟᱜᱟᱣᱮᱫ ᱛᱟᱦᱮᱱᱟ, ᱪᱮᱫᱟᱜ ᱥᱮ ᱨᱚᱦᱚᱲ ᱠᱟᱱᱟ ᱛᱚ᱾ ᱟᱫᱚ ᱚᱱᱟᱜᱮ ᱢᱟᱢᱩ ᱛᱟᱹᱞᱤᱧ ᱱᱤᱛᱚᱜ ᱞᱤᱧ ᱦᱮᱡ ᱟᱠᱟᱱᱟ, ᱞᱤᱧ ᱢᱟᱜᱽ ᱞᱟᱹᱜᱤᱫᱼᱟ᱾ ᱱᱚᱜᱼᱚᱭ ᱚᱠᱟ ᱨᱮᱠᱚ ᱢᱟᱜ ᱟᱠᱟᱫᱟ, ᱧᱮᱞ ᱫᱟᱯᱮ? ᱚᱱᱟ ᱠᱚᱨᱮ ᱠᱚ ᱢᱟᱜ ᱟᱠᱟᱫᱟ, ᱵᱟᱜᱟᱣ ᱪᱟᱵᱟ ᱜᱮᱭᱟ ᱠᱚ᱾ ᱟᱨ ᱱᱚᱸᱰᱮ ᱜᱮ ᱛᱮᱦᱮᱧ ᱫᱚ ᱢᱟᱢᱩ ᱛᱟᱹᱞᱤᱧ ᱞᱤᱧ ᱢᱟᱜᱟ᱾ ᱢᱟᱢᱩ ᱠᱟᱹᱴᱤᱡ ᱱᱟᱥᱛᱟᱜ ᱠᱟᱱᱟ, ᱦᱮᱸ ᱥᱮ, ᱴᱷᱤᱠ ᱜᱮᱭᱟ᱾ ᱟᱨ ᱛᱟᱨᱯᱚᱨ ᱥᱟᱠᱨᱟᱛ ᱵᱟᱡᱟᱨ ᱨᱮ ᱱᱤᱛᱚᱜ ᱠᱷᱚᱱ ᱡᱩᱫᱤ ᱥᱟᱦᱟᱱ ᱠᱚ ᱵᱟᱝ ᱡᱚᱜᱟᱲ ᱦᱩᱭᱩᱜᱼᱟ, ᱛᱚᱠᱷᱚᱱ ᱯᱤᱴᱷᱟᱹ ᱵᱟᱝ ᱤᱥᱤᱱᱚᱜᱼᱟ, ᱡᱚᱢᱟᱵᱚᱱ ᱪᱮᱫ, ᱦᱮᱸ ᱥᱮ? ᱟᱨ ᱪᱚᱞᱚ ᱢᱟᱲᱟᱝ ᱥᱮᱫ ᱵᱚᱱ ᱧᱮᱞ ᱞᱮᱜᱮ, ᱦᱮᱸ ᱥᱮ, ᱪᱮᱫ ᱞᱮᱠᱟ ᱞᱤᱧ ᱪᱤᱠᱟᱹᱭᱮᱫᱟ ᱦᱟᱸᱜ᱾ ᱱᱚᱜᱼᱚᱭ ᱯᱮ ᱧᱮᱞᱮᱫ ᱜᱮᱭᱟ ᱛᱚ, ᱥᱮᱛᱟᱜ ᱠᱷᱚᱱ ᱞᱤᱧ ᱢᱟᱜ ᱞᱤᱧ ᱪᱷᱩᱴᱟᱹᱣ ᱟᱠᱟᱱᱟ ᱢᱟᱢᱩ ᱛᱟᱹᱞᱤᱧ᱾ ᱱᱤᱛᱚᱜ ᱢᱟᱜ ᱢᱟᱜ ᱛᱮ 12ᱴᱟ ᱞᱤᱧ ᱵᱟᱡᱟᱣ ᱜᱚᱫ ᱠᱮᱫᱟ, ᱪᱮᱫᱟᱜ ᱥᱮ ᱟᱫᱚ ᱵᱟᱵᱞᱟ ᱠᱟᱱᱟ ᱥᱮ, ᱟᱹᱰᱤ ᱡᱳᱨ ᱜᱮ ᱠᱮᱴᱮᱡᱼᱟ᱾ ᱪᱮᱫᱟᱜ ᱢᱟᱢᱩ, ᱫᱚᱢᱮ ᱠᱮᱴᱮᱡ ᱠᱟᱱᱟ ᱥᱮ ᱪᱮᱫ? ᱯᱷᱟᱴᱨᱟ ᱯᱷᱟᱴᱨᱟ ᱠᱟᱱᱟ ᱥᱮ ᱜᱚᱡ ᱟᱠᱟᱱᱟ ᱥᱮ? ᱡᱳᱨ ᱠᱮᱴᱮᱡ ᱠᱮᱫ ᱞᱤᱧᱟ᱾ ᱤᱧ ᱫᱚ ᱠᱟᱹᱴᱤᱡ ᱤᱧ ᱡᱤᱨᱟᱹᱜ ᱠᱟᱱᱟ, ᱢᱟᱢᱩ ᱢᱟᱜ ᱫᱟᱭ᱾ ᱢᱟᱜ ᱢᱟᱜ ᱛᱮ ᱵᱟᱱᱟ ᱦᱚᱲ ᱞᱤᱧ ᱞᱟᱸᱜᱟ ᱪᱟᱵᱟᱭᱮᱱᱟ᱾ ᱟᱨ ᱪᱮᱫ ᱥᱟᱠᱨᱟᱛ ᱨᱮ ᱯᱤᱴᱷᱟᱹ ᱵᱚᱱ ᱡᱚᱢᱟ? ᱱᱟᱡᱮᱞ ᱪᱟᱵᱟᱭᱮᱱᱟᱞᱤᱧ᱾ ᱱᱤᱛᱚᱜ ᱫᱚᱞᱤᱧ ᱴᱷᱮᱞᱟᱣ ᱩᱞᱴᱟᱹᱣᱟ ᱱᱚᱣᱟ ᱫᱚ᱾ ᱢᱟᱢᱩ, ᱱᱤᱛᱚᱜ ᱫᱚᱞᱟᱝ ᱴᱷᱮᱞᱟᱣ ᱩᱞᱴᱟᱹᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱴᱷᱩᱸᱴ, ᱦᱮᱸ ᱥᱮ᱾ ᱱᱤᱛᱚᱜ ᱢᱟᱜ ᱴᱷᱮᱞᱟᱣ ᱠᱚᱸᱰᱮᱞ ᱠᱮᱫᱟᱞᱤᱧ, ᱢᱟᱜ ᱢᱟᱜ ᱛᱮ ᱱᱟᱡᱮᱞ ᱪᱟᱵᱟᱭᱮᱱᱟ᱾ ᱟᱨ ᱡᱟ ᱯᱷᱟᱴᱟᱨ ᱯᱷᱟᱴᱟᱨ ᱠᱮᱴᱮᱡᱼᱟ ᱵᱟᱝ, ᱵᱟᱵᱞᱟ ᱥᱟᱦᱟᱱ ᱠᱟᱱᱟ ᱡᱮᱦᱮᱛᱩ᱾ ᱨᱚᱦᱚᱲ ᱤᱭᱟᱹ ᱚᱫᱟᱜ ᱠᱷᱟᱱ ᱴᱷᱤᱠ ᱜᱮᱭᱟ, ᱛᱟᱣ ᱠᱤᱪᱷᱩ ᱢᱟᱜ ᱠᱚᱜᱼᱟ, ᱠᱤᱱᱛᱩ ᱱᱚᱣᱟ ᱫᱚ ᱵᱟᱝ ᱢᱟᱜᱚᱜᱼᱟ᱾ ᱟᱯᱮ ᱢᱟᱜ ᱠᱟᱛᱮ ᱜᱮᱞᱟᱭ ᱯᱮ, ᱡᱩᱫᱤ ᱡᱟᱦᱟᱸ ᱥᱮᱫ ᱢᱮᱱᱟᱜ ᱟᱠᱟᱫᱟ ᱟᱯᱮ ᱥᱮᱫ ᱵᱟᱵᱞᱟ᱾ ᱠᱚᱴᱷᱤᱱ ᱞᱟᱸᱜᱟ ᱦᱩᱭᱱᱟ᱾ ᱱᱤᱛᱚᱜ ᱢᱟᱜ ᱫᱚᱞᱤᱧ ᱦᱩᱭ ᱠᱟᱫᱟ, ᱟᱨ ᱦᱩᱭ ᱠᱟᱛᱮ ᱱᱤᱛᱚᱜ ᱫᱚ ᱱᱚᱜᱼᱚᱭ ᱥᱟᱭᱠᱮᱞ ᱛᱮ ᱤᱫᱤ ᱦᱩᱭᱩᱜ ᱠᱟᱱᱟ, ᱦᱮᱸ ᱥᱮ᱾ ᱢᱟᱢᱩ ᱫᱚ ᱦᱟᱸᱰᱮ ᱜᱤᱧ ᱵᱟᱹᱜᱤ ᱦᱚᱴᱚ ᱠᱟᱫᱮᱭᱟ, ᱥᱟᱭᱠᱮᱞ ᱛᱮ ᱤᱫᱤ ᱡᱟᱣᱨᱟ ᱤᱫᱤ ᱦᱟᱸᱜ ᱤᱧ ᱫᱚ᱾ ᱟᱫᱚ ᱚᱲᱟᱜ ᱱᱤᱛᱚᱜ ᱵᱚᱱ ᱤᱫᱤᱭᱟ ᱦᱟᱸᱜ, ᱦᱮᱸ ᱥᱮ᱾ ᱟᱨ ᱱᱚᱰᱮ ᱠᱟᱹᱴᱤᱡ ᱪᱚᱲᱦᱟ ᱜᱮᱭᱟ, ᱟᱹᱰᱤ ᱟᱸᱴ ᱜᱮᱭᱟ ᱢᱚᱱᱮ ᱦᱚᱭ᱾ ᱟᱨ ᱦᱚᱸᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱥᱟᱦᱟᱱ ᱞᱤᱧ ᱯᱟᱲᱟᱜ ᱪᱷᱩᱴᱟᱹᱣ ᱠᱟᱱᱟ, ᱦᱮᱸ ᱥᱮ᱾ ᱥᱟᱦᱟᱱ ᱞᱤᱧ ᱯᱟᱲᱟᱜ ᱮᱫᱟ, ᱱᱚᱛᱮ ᱨᱮ ᱢᱟᱢᱩ ᱯᱟᱲᱟᱜ ᱮᱫᱟ, ᱱᱚᱛᱮ ᱨᱮ ᱤᱧ ᱦᱚᱸᱧ ᱯᱟᱲᱟᱜᱮᱫ ᱛᱟᱦᱮᱱᱟ, ᱦᱮᱸ ᱥᱮ᱾ ᱦᱚᱸᱜᱼᱚ ᱱᱚᱛᱮ ᱨᱮ ᱤᱧᱟᱹᱜ ᱫᱚ ᱵᱩᱥᱟᱹᱜ ᱵᱩᱰᱤᱭᱟᱹ ᱦᱚᱸᱜᱼᱚ ᱱᱚᱛᱮ ᱨᱮ ᱢᱮᱱᱟᱜ ᱟᱠᱟᱫᱟ᱾ ᱟᱨ ᱱᱚᱛᱮ ᱨᱮᱫᱚ ᱢᱟᱢᱩ ᱯᱟᱲᱟᱜ ᱪᱷᱩᱴᱟᱹᱣ ᱠᱟᱱᱟᱭ᱾ ᱟᱨ ᱦᱚᱸᱜᱼᱚ ᱱᱟ ᱠᱚᱞᱤᱧ ᱯᱟᱲᱟᱜ ᱜᱟᱫᱟ ᱠᱟᱫᱟ, ᱧᱮᱞ ᱫᱟᱯᱮ ᱛᱚ᱾ ᱟᱨ ᱚᱱᱟ ᱫᱷᱟᱨᱮ ᱢᱮᱱᱟᱜ ᱟᱠᱟᱫᱟ ᱟᱨᱚ, ᱴᱷᱤᱠ ᱜᱮᱭᱟ᱾ ᱱᱚᱣᱟ ᱯᱮ ᱧᱮᱞ ᱫᱟᱲᱮᱭᱟᱜ ᱠᱟᱱᱟ ᱛᱚ, ᱱᱚᱰᱮ ᱞᱤᱧ ᱯᱟᱲᱟᱜ ᱞᱤᱧ ᱪᱷᱩᱴᱟᱹᱣ ᱠᱟᱱᱟ᱾ ᱟᱨ ᱤᱧ ᱫᱚ ᱠᱟᱹᱴᱤᱡ ᱤᱧ ᱫᱩᱲᱩᱵ ᱟᱠᱟᱱ ᱛᱟᱵᱚᱱᱟ, ᱦᱮᱸ ᱥᱮ᱾ ᱤᱥᱤᱱ ᱜᱚᱫᱚᱜ ᱢᱟ᱾ ᱧᱮᱞᱮᱫ ᱜᱮᱭᱟ ᱯᱮ, ᱱᱚᱛᱮ ᱨᱮ ᱢᱟᱢᱩ ᱯᱩᱨᱟᱹ ᱦᱮᱰᱥᱚᱴ ᱮᱢᱟᱜ ᱠᱟᱱᱟᱭ ᱯᱩᱨᱟᱹ᱾ ᱟᱹᱞᱤᱧ ᱪᱟᱵᱟ ᱞᱮᱠᱟᱞᱤᱧ ᱪᱟᱵᱟ ᱠᱟᱫᱟ ᱠᱟᱹᱴᱤᱡ, ᱟᱨ ᱱᱤᱛᱚᱜ ᱯᱩᱨᱟᱹ 1ᱴᱟ ᱵᱟᱡᱟᱣ ᱜᱚᱫ ᱟᱠᱟᱱᱟ ᱟᱥᱟ ᱠᱚᱨᱤ᱾ ᱟᱨ ᱱᱤᱛᱚᱜ ᱠᱤᱪᱷᱩ ᱞᱤᱧ ᱛᱩᱯᱩ ᱵᱟᱲᱟᱜ ᱛᱮ ᱟᱨ ᱠᱟᱹᱴᱤᱡ ᱫᱟᱠᱟ ᱢᱟᱠᱟ ᱡᱚᱢ ᱛᱮᱞᱤᱧ, ᱟᱨ ᱚᱱᱮ ᱚᱸᱰᱮ ᱢᱤᱫᱴᱮᱱ ᱞᱟᱰᱮ ᱞᱟᱰᱮ ᱠᱟᱱᱟ ᱥᱮ, ᱚᱱᱟ ᱫᱚᱞᱤᱧ ᱵᱟᱨᱭᱟ ᱫᱚᱞᱤᱧ ᱠᱷᱟᱫᱮ ᱠᱟᱫᱟ, ᱟᱨ ᱱᱚᱣᱟ ᱞᱤᱧ ᱠᱷᱟᱫᱮ ᱜᱚᱫ ᱠᱟᱜᱼᱟ ᱦᱟᱸᱜ, ᱦᱮᱸ ᱥᱮ᱾ ᱦᱟᱯᱮ ᱦᱟᱯᱮ ᱛᱟᱦᱚᱞᱮ ᱛᱟᱦᱮᱸ ᱦᱟᱛᱟᱲᱚᱜ ᱯᱮ, ᱦᱮᱸ ᱥᱮ᱾